ᱰᱤᱡᱤᱴᱟᱞ ᱱᱤᱭᱩᱡᱽ ᱥᱟᱹᱜᱩᱱ ᱫᱟᱨᱟᱢ ᱯᱮ, ᱤᱧ ᱵᱤᱠᱨᱚᱢ ᱴᱩᱰᱩ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱞᱚᱠ ᱢᱚᱲᱫᱟ ᱵᱟᱡᱟᱨ ᱨᱮᱵᱚᱱ ᱥᱚᱦᱚᱨ ᱥᱮᱴᱮᱨ ᱠᱟᱛᱮ ᱛᱮᱦᱮᱧ ᱡᱟᱦᱟᱸ ᱛᱤᱱᱟᱹᱜ ᱠᱚ ᱥᱚ ᱠᱚᱞ ᱥᱟᱱᱛᱟᱲ ᱜᱟᱛᱟᱠ ᱨᱮᱱ ᱡᱟᱦᱟᱸ ᱰᱚᱠᱴᱚᱨ ᱠᱚ ᱢᱮᱱᱟᱜ ᱟᱠᱟᱫ ᱠᱚ, ᱢᱮᱱᱠᱷᱟᱱ ᱛᱮᱦᱮᱧ ᱩᱱᱠᱩ ᱫᱚ ᱥᱟᱱᱛᱟᱲ ᱠᱚᱨᱮᱱ ᱡᱷᱟᱲᱟ ᱠᱟᱱᱟ ᱠᱚ ᱯᱟᱞᱮᱱ᱾ ᱛᱮᱦᱮᱧ ᱚᱱᱟ ᱠᱷᱟᱹᱛᱤᱨ ᱛᱮ ᱛᱮᱦᱮᱧ ᱥᱟᱨᱱᱟ ᱫᱷᱚᱨᱚᱢ ᱵᱤᱨᱳᱫ ᱠᱟᱛᱮ ᱛᱮᱦᱮᱧ ᱱᱚᱝᱠᱟᱱᱟᱜ ᱠᱟᱛᱷᱟ ᱠᱚ ᱨᱚᱲ ᱨᱟᱠᱟᱵᱟ ᱡᱮ ᱟᱵᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱝ, ᱠᱷᱟᱲᱭᱟ ᱠᱚᱫᱚ ᱛᱮᱦᱮᱧ ᱱᱩᱠᱩ ᱫᱚ ᱥᱟᱨᱱᱟ ᱫᱷᱚᱨᱚᱢ ᱫᱚ ᱵᱟᱝ ᱠᱟᱱᱟ ᱠᱚ ᱟᱨ ᱥᱟᱨᱱᱟ ᱫᱷᱚᱨᱚᱢ ᱦᱚᱲ ᱜᱮᱠᱚ ᱵᱟᱝ ᱠᱟᱱᱟ, ᱢᱮᱱᱠᱷᱟᱱ ᱩᱱᱠᱩ ᱫᱚ ᱥᱚᱱᱟᱛᱚᱱ ᱫᱷᱚᱨᱚᱢ ᱨᱮᱱᱟᱜ ᱠᱟᱛᱷᱟ ᱨᱚᱲ ᱨᱟᱠᱟᱵᱟ᱾ ᱢᱮᱱᱠᱷᱟᱱ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ ᱟᱹᱰᱤᱜᱟᱱ ᱱᱚᱰᱮ ᱱᱩᱠᱩᱣᱟᱜ ᱯᱷᱳᱴᱳ ᱪᱤᱛᱟᱹᱨ ᱠᱚᱠᱚ ᱫᱚᱦᱚ ᱟᱠᱟᱫ᱾ ᱢᱚᱲᱫᱟ ᱪᱷᱚᱠᱚ ᱨᱮ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱚᱞ ᱪᱤᱠᱤ ᱚᱰᱚᱠ ᱞᱮᱫᱼᱟ, ᱢᱮᱱᱠᱷᱟᱱ ᱩᱱᱤᱭᱟᱜ ᱢᱚᱪᱟ ᱛᱮᱦᱚᱸ ᱛᱤᱥ ᱵᱟᱝ ᱚᱰᱚᱠ ᱟᱠᱟᱱᱟ ᱡᱮ ᱟᱹᱫᱤᱵᱟᱹᱥᱤ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱝ, ᱠᱷᱟᱲᱭᱟ ᱱᱩᱠᱩ ᱫᱚ ᱥᱚᱱᱟᱛᱚᱱ ᱫᱷᱚᱨᱚᱢ ᱫᱚᱠᱚ ᱵᱟᱝ ᱠᱟᱱᱟ ᱢᱮᱱᱛᱮ ᱱᱚᱝᱠᱟᱱᱟᱜ ᱠᱟᱛᱷᱟ ᱨᱟᱠᱟᱵ᱾ ᱢᱮᱱᱠᱷᱟᱱ ᱛᱮᱦᱮᱧ ᱛᱤᱱᱟᱹᱜ ᱜᱟᱱ ᱥᱚ ᱠᱚᱞ ᱥᱟᱱᱛᱟᱲ ᱠᱚ ᱚᱰᱚᱠ ᱠᱟᱛᱮ ᱱᱩᱠᱩ ᱥᱟᱱᱛᱟᱲᱟᱜ ᱡᱩᱲᱩ ᱡᱚᱢ ᱠᱟᱛᱮ ᱛᱮᱦᱮᱧ ᱥᱟᱱᱛᱟᱲᱟᱜ ᱡᱩᱲᱩ ᱨᱮᱠᱚ ᱪᱟᱹᱠᱨᱤ ᱠᱟᱱᱟ᱾ ᱢᱮᱱᱠᱷᱟᱱ ᱛᱮᱦᱮᱧ ᱱᱩᱠᱩ ᱥᱚ ᱠᱚᱞ ᱥᱟᱱᱛᱟᱲ ᱛᱮᱦᱮᱧ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱩᱠᱩ ᱛᱮᱦᱮᱧ ᱠᱩᱥᱚᱯᱩᱛᱨᱚ ᱵᱩᱥᱩᱵ ᱨᱮᱱ ᱦᱚᱲ ᱵᱮᱱᱟᱣ ᱠᱟᱛᱮ ᱛᱮᱦᱮᱧ ᱟᱠᱚᱣᱟᱜ ᱢᱩᱴᱷᱟᱹᱱ ᱠᱚ ᱨᱟᱯᱟᱜ ᱠᱮᱫᱟ᱾ ᱢᱮᱱᱠᱷᱟᱱ ᱛᱮᱦᱮᱧ ᱱᱚᱣᱟ ᱨᱟᱯᱟᱜ ᱨᱮ ᱡᱟᱦᱟᱸ ᱛᱤᱱᱟᱹᱜ ᱟᱹᱜᱩᱣᱟᱹᱱᱫᱟᱨ ᱠᱚᱠᱚ ᱛᱟᱦᱮᱸ ᱠᱟᱱᱟ, ᱩᱱᱠᱩ ᱥᱟᱞᱟᱜ ᱜᱟᱯᱟᱞ ᱢᱟᱨᱟᱣ ᱵᱚᱱ ᱫᱚᱦᱚᱭᱟ᱾ ᱢᱮᱱᱠᱷᱟᱱ ᱵᱷᱚᱸᱡᱽ ᱠᱷᱮᱨᱣᱟᱲ ᱡᱩᱢᱤᱫ ᱨᱮᱱ ᱡᱟᱦᱟᱸᱭ ᱯᱷᱟᱣᱩᱱᱰᱟᱨ, ᱛᱮᱦᱮᱧ ᱩᱱᱤᱭᱟᱜ ᱱᱮᱛᱨᱩᱛᱛᱚ ᱛᱮᱜᱮ ᱛᱮᱦᱮᱧ ᱱᱚᱣᱟ ᱢᱚᱲᱫᱟ ᱪᱷᱚᱠᱚ ᱨᱮ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱢᱩᱴᱷᱟᱹᱱ ᱦᱚᱸ ᱫᱚᱦᱚ ᱥᱟᱹᱛ ᱟᱠᱟᱱᱟ᱾ ᱢᱮᱱᱠᱷᱟᱱ ᱛᱮᱦᱮᱧ ᱩᱱᱤ ᱥᱟᱞᱟᱜ ᱜᱮ ᱢᱤᱫ ᱜᱟᱯᱟᱞ ᱢᱟᱨᱟᱣ ᱵᱚᱱ ᱫᱚᱦᱚᱭᱟ᱾ ᱢᱮᱱᱠᱷᱟᱱ ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱷᱟᱣᱩᱱᱰᱟᱨ ᱜᱚᱢᱠᱮ, ᱟᱹᱵᱤᱱ ᱱᱚᱰᱮ ᱦᱮᱡ ᱧᱚᱜ ᱵᱤᱱ, ᱟᱹᱵᱤᱱᱟᱜ ᱠᱟᱹᱴᱤᱡ ᱠᱟᱛᱷᱟ ᱱᱚᱰᱮ ᱵᱚᱱ ᱛᱩᱢᱟᱹᱞᱟ᱾ ᱢᱮᱱᱠᱷᱟᱱ ᱛᱮᱦᱮᱧ ᱱᱚᱰᱮ ᱱᱩᱠᱩ ᱥᱚ ᱠᱚᱞ ᱥᱟᱱᱛᱟᱲ ᱠᱚᱣᱟᱜ ᱛᱮᱦᱮᱧ ᱯᱷᱳᱴᱳ ᱢᱩᱴᱷᱟᱹᱱ ᱯᱮ ᱨᱟᱯᱟᱜ ᱠᱮᱜᱼᱟ ᱜᱚᱢᱠᱮ, ᱛᱮᱦᱮᱧ ᱪᱮᱫᱟᱜ ᱢᱮᱱᱛᱮ ᱱᱩᱠᱩᱣᱟᱜ ᱯᱮ ᱨᱟᱯᱟᱜ ᱠᱮᱜᱼᱟ? ᱱᱩᱠᱩᱣᱟᱜ ᱫᱳᱥ ᱪᱮᱫ ᱛᱟᱦᱮᱸ ᱠᱟᱱᱟ? ᱫᱤᱥᱚᱢ ᱦᱚᱲ ᱥᱟᱢᱟᱝ ᱨᱮ ᱱᱚᱣᱟ ᱵᱤᱱ ᱞᱟᱹᱭ ᱥᱚᱫᱚᱨ᱾ ᱥᱟᱱᱟᱢ ᱠᱚ ᱡᱚᱦᱟᱨ, ᱤᱧ ᱵᱷᱚᱸᱡᱽ ᱠᱷᱮᱨᱣᱟᱲ ᱡᱩᱢᱤᱫ ᱯᱷᱟᱣᱩᱱᱰᱟᱨ ᱠᱟᱹᱱᱟᱹᱧ, ᱥᱟᱶᱛᱮ ᱵᱟᱝᱠᱤᱯᱩᱨ ᱨᱮ ᱢᱤᱫᱴᱤᱡ ᱠᱟᱹᱢᱤᱭᱟᱹ ᱠᱟᱹᱱᱟᱹᱧ ᱟᱨ ᱢᱟᱹᱡᱷᱤ ᱵᱟᱵᱟ ᱦᱚᱯᱚᱱ ᱠᱟᱹᱱᱟᱹᱧ ᱯᱩᱠᱷᱨᱤ᱾ ᱛᱮᱦᱮᱧ ᱱᱩᱠᱩᱣᱟᱜ ᱱᱚᱜᱼᱚᱭ ᱡᱮ ᱥᱚ ᱠᱚᱞ ᱥᱟᱱᱛᱟᱲ ᱱᱩᱠᱩ ᱛᱤᱱᱟᱹᱜ ᱜᱟᱱ ᱰᱚᱠᱴᱚᱨ ᱠᱚᱠᱚ ᱪᱟᱹᱠᱨᱤ ᱠᱟᱱᱟ, ᱛᱮᱦᱮᱧ ᱟᱵᱚᱣᱟᱜ ᱥᱟᱱᱛᱟᱲ ᱡᱩᱲᱩ ᱡᱚᱢ ᱠᱟᱛᱮ ᱛᱮᱦᱮᱧ ᱰᱚᱠᱴᱚᱨ ᱠᱚ ᱪᱟᱹᱠᱨᱤ ᱠᱟᱱᱟ᱾ ᱢᱮᱱᱠᱷᱟᱱ ᱛᱮᱦᱮᱧ ᱱᱩᱠᱩ ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱝ, ᱠᱷᱟᱲᱭᱟ ᱠᱚ ᱛᱮᱦᱮᱧ ᱱᱩᱠᱩ ᱥᱚᱱᱟᱛᱚᱱ ᱫᱷᱚᱨᱢᱚ ᱨᱮᱠᱚ ᱯᱚᱨᱤᱱᱚᱛᱮᱫ ᱠᱚᱣᱟ᱾ ᱢᱮᱱᱠᱷᱟᱱ ᱱᱚᱣᱟ ᱵᱟᱵᱚᱫ ᱛᱮ ᱪᱮᱫ ᱵᱤᱱ ᱢᱮᱱᱟ? ᱜᱚᱢᱠᱮ, ᱤᱧ ᱪᱮᱫ ᱤᱧ ᱢᱮᱱᱟ, ᱱᱩᱠᱩ ᱩᱱᱟᱹᱜ ᱜᱟᱱ ᱢᱟᱹᱡᱷᱤ ᱵᱟᱵᱟ ᱢᱮᱱᱟᱜ ᱠᱚᱣᱟ, ᱱᱩᱠᱩ ᱢᱮᱱᱟᱜ ᱠᱚ, ᱤᱧ ᱫᱚ ᱪᱮᱫ ᱤᱧ ᱢᱮᱱᱟ, ᱤᱧ ᱫᱚ ᱱᱚᱣᱟ ᱱᱚᱝᱠᱟᱜ ᱠᱟᱱᱟ ᱡᱮ ᱵᱟᱨᱚᱢᱵᱟᱨ ᱜᱮ ᱡᱟᱦᱟᱱᱟᱜ ᱟᱵᱚᱱᱟᱜ ᱢᱟᱱᱮ ᱢᱩᱨᱢᱩ ᱥᱚᱨᱠᱟᱨ 2023 ᱢᱚᱥᱤᱦᱟ ᱨᱮ ᱤᱧ ᱠᱷᱩᱫ ᱤᱧ ᱵᱤᱨᱳᱫᱷ ᱞᱮᱱ ᱛᱟᱦᱮᱸᱫ ᱡᱮ ᱟᱹᱫᱤᱵᱟᱹᱥᱤ ᱫᱚ ᱦᱤᱱᱫᱩ ᱫᱚ ᱵᱟᱝ ᱠᱟᱱᱟ᱾ ᱤᱧᱟᱹᱜ ᱠᱷᱩᱫ ᱛᱤᱧ ᱢᱮᱱᱟᱜ ᱤᱧᱟᱹ ᱚᱸᱰᱮ᱾ ᱞᱮᱠᱤᱱ ᱱᱩᱭ ᱪᱮᱫ ᱪᱤᱠᱟᱹ ᱠᱟᱫᱟ ᱡᱮ ᱱᱚᱣᱟ ᱟᱹᱫᱤᱵᱟᱹᱥᱤ ᱵᱚᱱᱚᱵᱟᱥᱤ ᱠᱚᱞᱭᱟᱱ ᱥᱚᱢᱤᱛᱤ, ᱵᱚᱱᱚᱵᱟᱥᱤ ᱦᱩᱭᱩᱜ ᱠᱟᱱᱟ ᱡᱟᱦᱟᱸ ᱛᱤᱱᱟᱹᱜ ᱜᱮ ᱛᱟᱢ ᱵᱟᱲᱟᱭ ᱠᱟᱜ ᱯᱮ ᱱᱚᱰᱮ, ᱱᱚᱣᱟ ᱵᱷᱤᱰᱤᱭᱳ ᱢᱟᱫᱽᱫᱷᱚᱢ ᱞᱟᱹᱭ ᱟᱯᱮ ᱠᱟᱱᱟ, ᱡᱟᱦᱟᱸ ᱛᱤᱱᱟᱹᱜ ᱟᱥᱨᱚᱢ ᱥᱠᱩᱞ ᱢᱮᱱᱟᱜᱼᱟ, ᱚᱠᱟ ᱯᱨᱟᱭᱵᱷᱮᱴ ᱟᱥᱨᱚᱢ ᱥᱠᱩᱞ, ᱵᱚᱱᱚᱵᱟᱥᱤ ᱠᱚᱞᱭᱟᱱ ᱥᱚᱢᱤᱛᱤ ᱪᱟᱹᱞᱩ ᱟᱠᱟᱱᱟ, ᱩᱱᱠᱩ ᱫᱚ ᱦᱤᱱᱫᱩ ᱠᱚᱣᱟᱜ ᱠᱚ ᱯᱟᱲᱦᱟᱣᱮᱫ ᱠᱚᱣᱟ᱾ ᱢᱩᱨᱛᱤ ᱱᱚᱣᱟ ᱫᱚ, ᱱᱚᱣᱟ ᱫᱚ ᱵᱚᱸᱜᱟ, ᱱᱚᱣᱟ ᱫᱚ ᱴᱷᱚᱸᱜᱟ, ᱚᱱᱠᱟ ᱯᱟᱲᱦᱟᱣᱮᱫ ᱠᱚᱣᱟ ᱠᱚ᱾ ᱱᱩᱠᱩ ᱠᱚ ᱯᱟᱲᱦᱟᱣ ᱠᱟᱛᱮ ᱟᱵᱚᱨᱮᱱ ᱦᱚᱲ ᱠᱚ ᱠᱚᱱᱵᱷᱟᱨᱴ ᱠᱚᱣᱟ᱾ ᱱᱚᱣᱟ ᱵᱟᱨᱮᱛᱮ ᱤᱧ ᱚᱰᱚᱠ ᱞᱤᱧ, ᱱᱚᱣᱟ ᱵᱟᱨᱥᱤᱧ ᱡᱷᱟᱹᱞ ᱞᱤᱧ ᱤᱧ ᱫᱚ᱾ ᱛᱮᱦᱮᱧ ᱟᱹᱵᱤᱱᱟᱜ ᱵᱷᱤᱰᱤᱭᱳ ᱢᱮᱱᱛᱮ ᱞᱟᱹᱭᱮᱫ ᱜᱮ, ᱱᱚᱣᱟ ᱠᱚ ᱛᱟᱵᱚᱱ ᱟᱵᱚ ᱟᱹᱫᱤᱵᱟᱹᱥᱤ ᱠᱚ ᱪᱮᱸᱜᱷᱟᱜ ᱯᱮ᱾ ᱟᱵᱚ ᱚᱞ ᱛᱚ ᱢᱮᱱᱟᱜᱼᱟ, ᱡᱩᱫᱤ ᱟᱯᱮ ᱚᱞ ᱥᱟᱱᱟᱭᱮᱫ ᱯᱮᱭᱟ, ᱤᱧ ᱟᱯᱮᱧ ᱮᱰᱢᱤᱥᱚᱱ ᱯᱮᱭᱟ᱾ ᱯᱨᱚᱛᱮᱠ ᱥᱠᱩᱞ ᱨᱮ ᱥᱟᱱᱛᱟᱲ ᱥᱠᱩᱞ ᱛᱮ ᱯᱟᱲᱦᱟᱜ ᱢᱮᱱᱟᱜᱼᱟ, ᱯᱨᱚᱛᱮᱠ ᱥᱠᱩᱞ ᱨᱮ ᱯᱟᱲᱦᱟᱜ ᱯᱮ, ᱮᱱᱛᱮ ᱨᱮᱦᱚᱸ ᱵᱚᱱᱚᱵᱟᱥᱤ ᱥᱠᱩᱞ ᱨᱮ ᱯᱟᱲᱦᱟᱜ ᱯᱮ᱾ ᱟᱨ ᱱᱩᱠᱩ ᱫᱚ ᱟᱵᱚ ᱠᱚᱱᱵᱷᱟᱨᱴ ᱮᱱᱟ ᱠᱚ, ᱟᱨ ᱛᱮᱦᱮᱧ ᱱᱚᱣᱟ ᱠᱚ ᱢᱮᱱ ᱟᱠᱟᱫ ᱠᱚᱣᱟ ᱠᱚ ᱡᱮ ᱢᱮᱱᱟ ᱠᱚ ᱡᱮ ᱟᱹᱫᱤᱵᱟᱹᱥᱤ ᱠᱚ ᱦᱤᱱᱫᱩ ᱠᱟᱱᱟ ᱠᱚ᱾ ᱥᱟᱹᱨᱤ ᱜᱮ᱾ ᱟᱫᱚ ᱜᱚᱢᱠᱮ, ᱱᱚᱰᱮ ᱠᱟᱛᱷᱟ ᱱᱟᱜ ᱮᱥᱮᱫ ᱜᱚᱫᱚᱜ ᱠᱟᱱᱟ᱾ ᱛᱮᱦᱮᱧ ᱵᱷᱟᱨᱚᱛ ᱡᱟᱠᱟᱛ ᱨᱮᱵᱚᱱ ᱧᱮᱞ ᱜᱚᱫᱟ, ᱡᱚᱛᱚ ᱦᱚᱲ ᱜᱮᱠᱚ ᱢᱮᱱᱟ ᱟᱹᱫᱤᱵᱟᱹᱥᱤ, ᱟᱹᱫᱤᱵᱟᱹᱥᱤ, ᱟᱹᱫᱤᱵᱟᱹᱥᱤ᱾ ᱢᱮᱱᱠᱷᱟᱱ ᱱᱤᱛᱚᱜ ᱯᱚᱨᱡᱚᱱᱛᱚ ᱡᱟᱦᱟᱸ ᱛᱤᱱᱟᱹᱜ ᱯᱨᱚᱪᱟᱨ ᱨᱮᱵᱚᱱ ᱧᱮᱞᱟ, ᱨᱮᱠᱚᱨᱰ ᱨᱮᱵᱚᱱ ᱧᱮᱞᱟ, ᱢᱮᱱᱟ ᱵᱷᱟᱨᱚᱛ ᱫᱤᱥᱚᱢ ᱨᱮ ᱟᱹᱫᱤᱵᱟᱹᱥᱤ ᱫᱚ ᱵᱟᱹᱱᱩᱜ ᱠᱚᱣᱟ, ᱢᱮᱱᱠᱷᱟᱱ ᱱᱩᱠᱩ ᱫᱚ ᱡᱚᱱᱚᱡᱟᱛᱤ ᱵᱚᱱᱚᱵᱟᱥᱤ ᱢᱮᱱᱛᱮ ᱠᱚ ᱯᱚᱨᱤᱱᱚᱛ ᱠᱚᱣᱟ᱾ ᱢᱮᱱᱠᱷᱟᱱ ᱱᱚᱣᱟ ᱪᱮᱫ ᱵᱤᱱ ᱢᱮᱱᱟ? ᱜᱚᱢᱠᱮ, ᱦᱚᱲ ᱫᱚᱠᱚ ᱢᱮᱱ ᱜᱮᱭᱟ ᱠᱚ, ᱟᱹᱵᱤᱱ ᱵᱟᱲᱟᱭ ᱠᱟᱜ ᱡᱮ ᱵᱟᱝ, UN ᱨᱮ ᱡᱮᱛᱮ ᱟᱵᱚᱱᱟᱜ ᱨᱟᱡᱽᱠᱩᱢᱟᱨ ᱨᱚᱛᱷ ᱮ ᱮᱢ ᱞᱮᱫ ᱛᱟᱦᱮᱸᱫ, ᱱᱤᱭᱟᱹ ᱡᱚᱠᱷᱚᱱ 2026 ᱨᱮ UN ᱨᱮ ᱟᱹᱫᱤᱵᱟᱹᱥᱤ ᱢᱮᱱ ᱞᱮᱫ, ᱚᱱᱟ ᱢᱟᱲᱟᱝ ᱨᱮᱠᱚ ᱢᱮᱱ ᱞᱮᱫᱟ ᱡᱮ ᱟᱹᱫᱤᱵᱟᱹᱥᱤ ᱫᱚ ᱵᱷᱟᱨᱚᱛ ᱨᱮ ᱵᱟᱹᱪᱩᱜ ᱠᱚᱣᱟ, ᱚᱱᱟ ᱠᱚ ᱮᱢ ᱞᱮᱫ ᱛᱟᱦᱮᱸ ᱠᱚ᱾ ᱪᱤᱠᱟᱹᱛᱮ ᱟᱵᱚ ᱛᱮᱦᱮᱧ ᱵᱷᱟᱨᱚᱛ ᱨᱮᱫᱚ ᱡᱚᱱᱚᱡᱟᱛᱤ ᱠᱚ ᱢᱮᱱᱛᱮ ᱠᱚ ᱢᱟᱱᱟᱣ ᱠᱟᱜ ᱵᱚᱱᱟ, ST ᱢᱮᱱᱛᱮ ᱠᱚ ᱢᱟᱱᱟᱣ ᱠᱟᱜ ᱵᱚᱱᱟ᱾ ST ᱢᱤᱫᱴᱤᱡ ᱠᱳᱴᱟ ᱠᱟᱱᱟ, ᱟᱹᱫᱤᱵᱟᱹᱥᱤ ᱢᱤᱫᱴᱤᱡ ᱠᱳᱴᱟ ᱠᱟᱱᱟ, ᱚᱸᱰᱮ ᱠᱚ ᱥᱟᱢᱵᱟᱣ ᱠᱟᱜ ᱵᱚᱱᱟ ᱡᱮ ᱟᱹᱫᱤᱵᱟᱹᱥᱤ ᱵᱟᱹᱪᱩᱜ ᱠᱚᱣᱟ᱾ ᱛᱮᱦᱮᱧ ᱞᱮ ᱫᱮᱠᱷᱟᱣ ᱠᱟᱱᱟ, ᱱᱚᱰᱮ ᱠᱷᱚᱱ ᱧᱮᱞ ᱢᱟᱭ, ᱢᱚᱨᱫᱟ, ᱵᱤᱭᱳ, ᱟᱥᱮᱠᱟ ᱥᱟᱶᱛᱮ ᱵᱟᱝᱠᱤᱯᱤᱲ, ᱱᱚᱣᱟ ᱵᱟᱹᱨᱜᱟᱹ ᱯᱚᱦᱚᱱ ᱠᱚ ᱱᱚᱰᱮ ᱧᱮᱞ ᱢᱟᱭ ᱡᱮ ᱟᱹᱫᱤᱵᱟᱹᱥᱤ ᱢᱮᱱᱟᱜ ᱠᱚᱣᱟ ᱪᱮ ᱵᱟᱹᱪᱩᱜ ᱠᱚᱣᱟ᱾ ᱡᱩᱫᱤ ᱵᱟᱹᱪᱩᱜ ᱠᱚᱣᱟ ᱚᱱᱟ ᱟᱹᱫᱤᱵᱟᱹᱥᱤ, ᱛᱚ ᱱᱩᱠᱩ ᱢᱩᱠᱷᱤᱭᱟᱹ ᱪᱮᱫᱟᱜ ᱠᱚ ᱦᱮᱡ ᱟᱠᱟᱱᱟ ᱚᱸᱰᱮ ᱫᱚ? ᱡᱩᱫᱤ ᱵᱟᱹᱪᱩᱜ ᱠᱚᱣᱟ ᱠᱷᱟᱱ ᱵᱟᱠᱚ ᱦᱤᱡᱩᱜ ᱠᱟᱱᱟ ᱟᱹᱫᱤᱵᱟᱹᱥᱤ᱾ ᱟᱨ ᱱᱚᱣᱟ ᱠᱚ ᱵᱟᱲᱟᱭ ᱠᱟᱜ ᱯᱮ, ᱱᱚᱣᱟ ᱮᱨᱤᱭᱟ ᱨᱮᱱ ᱦᱚᱲ ᱟᱫᱷᱟᱨ ᱠᱟᱨᱰ ᱠᱚ ᱮᱢ ᱪᱟᱵᱟ ᱟᱠᱟᱫ ᱠᱚ, ᱥᱚᱨᱠᱟᱨ ᱠᱚ ᱮᱢ ᱪᱟᱵᱟ ᱟᱠᱟᱫ ᱠᱚ᱾ ᱱᱚᱣᱟ ᱮᱨᱤᱭᱟ ᱠᱚᱫᱚ ᱟᱫᱷᱟᱨ ᱠᱟᱨᱰ, ᱵᱷᱳᱴᱟᱨ ᱠᱟᱨᱰ ᱠᱚ ᱮᱢ ᱪᱟᱵᱟ ᱟᱠᱟᱫ ᱥᱚᱨᱠᱟᱨ ᱫᱚ, ᱡᱮ ᱟᱹᱫᱤᱵᱟᱹᱥᱤ ᱠᱟᱱᱟ ᱢᱮᱱᱛᱮ᱾ ᱟᱹᱰᱤ ᱫᱟᱢᱟᱱ ᱠᱟᱛᱷᱟ ᱞᱮᱠᱟ ᱢᱮᱱᱟᱜᱼᱟ᱾ ᱤᱱᱰᱤᱭᱟ ᱨᱮ ᱯᱨᱚᱛᱷᱚᱢ ᱟᱞᱮ ᱢᱮᱱᱟᱜ ᱞᱮ ᱢᱚᱨᱫᱟ ᱤᱭᱟᱹ ᱫᱚ᱾ ᱛᱚ ᱜᱚᱢᱠᱮ, ᱛᱮᱦᱮᱧ ᱱᱚᱜᱼᱚᱭ ᱱᱚᱰᱮ ᱱᱟᱜ ᱵᱤᱱ ᱨᱚᱲ ᱨᱟᱠᱟᱵ ᱠᱮᱫ ᱡᱮ ᱵᱟᱝᱟ ᱟᱫᱷᱟᱨ ᱠᱟᱨᱰ ᱟᱨ ᱵᱷᱳᱴᱟᱨ ᱠᱟᱨᱰ ᱥᱚᱨᱠᱟᱨ ᱡᱟᱦᱟᱸᱭ ᱮᱢᱟᱫ ᱯᱮ ᱛᱟᱦᱮᱸᱫ, ᱢᱮᱱᱠᱷᱟᱱ ᱚᱱᱟ ᱟᱯᱮ ᱯᱮ ᱪᱟᱞ ᱨᱩᱣᱟᱹᱲ ᱟᱠᱟᱫᱟ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱨᱮᱱ ᱵᱷᱟᱨᱚᱛᱵᱟᱥᱤ ᱫᱚᱠᱚ ᱚᱠᱚᱭ ᱠᱟᱱᱟ? ᱟᱯᱮ ᱱᱚᱰᱮ ᱠᱷᱚᱱ ᱯᱮ ᱯᱨᱚᱢᱟᱬᱚᱜ ᱠᱟᱱᱟ ᱡᱮ ᱵᱷᱟᱨᱚᱛ ᱨᱮᱱ ᱵᱟᱥᱤ ᱫᱚᱠᱚ ᱚᱠᱚᱭ ᱠᱟᱱᱟ ᱟᱨ ᱟᱹᱫᱤᱵᱟᱹᱥᱤ ᱫᱚᱠᱚ ᱚᱠᱚᱭ ᱠᱟᱱᱟ? ᱞᱮᱠᱤᱱ ᱱᱚᱣᱟ ᱢᱟ ᱵᱟᱲᱟᱭᱮᱱᱟ ᱡᱮ ᱪᱤᱠᱟᱹᱛᱮ ᱫᱷᱚᱨᱢᱚ ᱱᱤᱨᱚᱯᱮᱠᱠᱷᱚ ᱫᱮᱥ ᱠᱟᱱᱟ᱾ ᱫᱚ ᱡᱟᱦᱟᱸᱭ ᱡᱟᱦᱟᱸᱭ ᱫᱷᱚᱨᱢᱚ ᱤᱫᱤ ᱫᱟᱲᱮᱭᱟᱜᱼᱟ, ᱢᱟᱱᱟ ᱫᱚ ᱵᱟᱹᱱᱩᱜ᱾ ᱢᱮᱱᱠᱷᱟᱱ ᱟᱹᱫᱤᱵᱟᱹᱥᱤ ᱫᱷᱚᱨᱢᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱢᱟᱹᱡᱷᱤ ᱵᱟᱵᱟ ᱠᱚ, ᱩᱱᱠᱩ ᱠᱚ ᱱᱤᱨᱱᱚᱭ ᱠᱟᱜ ᱠᱚᱣᱟ ᱡᱮ ᱱᱩᱭ ᱡᱟᱦᱟᱸ ᱫᱚ ᱟᱵᱚᱣᱟᱜ ᱰᱚᱠᱴᱚᱨ ᱪᱚᱸᱫᱽᱨᱚ ᱢᱩᱨᱢᱩ ᱢᱮᱱᱟᱭᱟ, ᱟᱡ ᱫᱚ ᱟᱞᱮᱭᱟᱜ ᱵᱤᱨ ᱯᱤᱲ ᱠᱟᱱᱟᱭ, ᱜᱟᱯᱟ ᱟᱭᱟᱜ ᱚᱲᱟᱜ ᱯᱟᱱᱛᱮ ᱟᱞᱮ ᱥᱮᱸᱫᱽᱨᱟᱭᱟᱞᱮ᱾ ᱪᱤᱠᱟᱹᱛᱮ? ᱟᱢ ᱫᱚ ᱟᱹᱫᱤᱵᱟᱹᱥᱤ ᱫᱚᱢ ᱵᱟᱝ ᱠᱟᱱᱟ᱾ ᱠᱞᱤᱭᱟᱨᱞᱤ ᱮᱢ ᱠᱟᱜ ᱠᱟᱛᱮ ᱟᱞᱮ ᱫᱚ, ᱟᱞᱮ ᱫᱚ ᱩᱠᱩ ᱪᱩᱠᱩ ᱫᱚ ᱵᱟᱝ ᱟᱞᱮ ᱫᱚ᱾ ᱟᱫᱚ ᱛᱮᱦᱮᱧ ᱱᱚᱣᱟ ᱢᱚᱲᱫᱟ ᱵᱟᱡᱟᱨ ᱨᱮ ᱡᱟᱦᱟᱸ ᱛᱮᱦᱮᱧ ᱟᱠᱚᱣᱟᱜ ᱵᱩᱥᱩᱵ ᱨᱤᱱᱤᱡ ᱯᱩᱛᱲᱟᱹ ᱯᱮ ᱨᱟᱯᱟᱜ ᱠᱮᱫ ᱠᱚᱣᱟ, ᱢᱮᱱᱠᱷᱟᱱ ᱪᱚᱱᱫᱚᱱ ᱢᱩᱨᱢᱩ ᱡᱟᱦᱟᱸ ᱴᱚᱴᱷᱟ ᱨᱤᱱᱤᱡ ᱦᱚᱯᱚᱱ ᱠᱟᱱᱟ, ᱢᱮᱱᱠᱷᱟᱱ ᱚᱱᱟ ᱴᱚᱞᱟ ᱨᱮᱱ ᱢᱟᱹᱡᱷᱤ ᱵᱟᱵᱟ ᱱᱚᱣᱟ ᱴᱷᱟᱶ ᱨᱮ ᱥᱮᱴᱮᱨ ᱨᱮ ᱛᱟᱦᱮᱸ ᱠᱟᱱᱟ ᱥᱮ ᱵᱟᱝᱟ ᱛᱮᱦᱮᱧ ᱱᱚᱣᱟ ᱨᱟᱯᱟᱜ ᱴᱷᱟᱶ ᱨᱮ? ᱟᱹᱰᱤ ᱜᱟᱱ ᱫᱟᱜ ᱠᱟᱛᱮ ᱵᱟᱭ ᱥᱮᱴᱮᱨ ᱠᱟᱱᱟ᱾ ᱯᱷᱳᱱ ᱟᱠᱟᱫ ᱜᱮᱭᱟ ᱵᱚᱱ ᱦᱟᱸᱜ᱾ ᱞᱚᱜᱚᱱ ᱟᱡᱟᱜ ᱮᱠᱥᱚᱱ ᱤᱫᱤᱭᱟ ᱱᱟᱦᱟᱜ᱾ ᱥᱟᱶᱛᱮ ᱮᱠᱞᱟ ᱫᱚ ᱮᱠᱥᱚᱱ ᱵᱟᱝ ᱠᱟᱱᱟ, ᱱᱚᱣᱟ ᱵᱟᱝᱠᱤᱯᱟᱹᱴᱤ ᱨᱤᱱᱤᱡ ᱯᱟᱨᱜᱟᱱᱟ ᱢᱮᱱᱟᱭᱟ, 68 ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱵᱤᱪᱟᱹᱨᱮᱫ ᱠᱚᱣᱟ ᱟᱨ ᱞᱟᱹᱭ ᱠᱟᱜ ᱠᱚᱣᱟᱞᱮ ᱡᱮ ᱱᱩᱠᱩ ᱫᱚ ᱵᱟᱦᱨᱮ ᱠᱟᱱᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮ ᱛᱟᱦᱮᱱᱚᱜ ᱱᱚᱣᱟ ᱢᱚᱲᱫᱟ ᱵᱟᱡᱟᱨ, ᱱᱚᱰᱮ ᱡᱟᱦᱟᱸ ᱛᱤᱱᱟᱹᱜ ᱟᱹᱜᱩᱣᱟᱹᱱᱫᱟᱨ ᱠᱚ, ᱵᱷᱚᱸᱡᱽ ᱠᱷᱮᱨᱣᱟᱞ ᱡᱩᱢᱤᱫ ᱨᱤᱱ ᱟᱹᱜᱩᱣᱟᱹᱱᱫᱟᱨ ᱠᱚ, ᱚᱱᱟ ᱥᱟᱶᱛᱮ ᱵᱟᱝᱠᱤ ᱯᱤᱲ ᱨᱤᱱ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱥᱟᱶᱛᱮ ᱛᱮᱦᱮᱧ ᱱᱚᱣᱟ ᱴᱷᱟᱶ ᱨᱮ ᱠᱚ ᱥᱮᱴᱮᱨ ᱠᱚ ᱛᱟᱦᱮᱸ ᱠᱟᱱᱟ, ᱢᱮᱱᱠᱷᱟᱱ ᱱᱚᱣᱟ ᱵᱩᱥᱩᱵ ᱨᱤᱱ ᱯᱩᱛᱲᱟᱹ ᱠᱚ ᱟᱠᱚᱣᱟᱜ ᱯᱩᱛᱲᱟᱹ ᱠᱚ ᱨᱟᱯᱟᱜ ᱠᱮᱜᱼᱟ᱾ ᱢᱮᱱᱠᱷᱟᱱ ᱱᱚᱰᱮ ᱟᱨᱦᱚᱸ ᱟᱹᱰᱤᱜᱟᱱ ᱟᱭᱢᱟ ᱜᱟᱹᱠᱷᱩᱲᱤᱭᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱠᱤᱪᱷᱩ ᱵᱚᱱ ᱛᱩᱢᱟᱹᱞᱟ᱾ ᱛᱚ ᱱᱚᱰᱮ ᱟᱵᱚ ᱥᱟᱶᱛᱮ ᱢᱤᱫ ᱜᱟᱹᱠᱷᱩᱲᱤᱭᱟᱹ ᱠᱚ ᱢᱮᱱᱟᱜ ᱟᱠᱟᱫᱮᱭᱟ, ᱛᱚ ᱩᱱᱤ ᱴᱷᱮᱱ ᱠᱷᱚᱱ ᱠᱟᱛᱷᱟ ᱵᱚᱱ ᱛᱩᱢᱟᱹᱞᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱠᱟᱹᱴᱤᱡ ᱵᱤᱱ ᱫᱚᱦᱚ ᱧᱚᱜ ᱠᱷᱟᱱ ᱫᱤᱥᱚᱢ ᱦᱚᱲ ᱴᱷᱮᱱ ᱟᱹᱰᱤ ᱵᱷᱟᱹᱜᱤ ᱠᱚᱜᱼᱟ᱾ ᱟᱹᱞᱤᱧ ᱫᱚ ᱧᱩᱛᱩᱢ ᱫᱚ ᱦᱩᱭᱩᱜ ᱠᱟᱱᱟ ᱵᱤᱱᱳᱫ ᱴᱩᱰᱩ᱾ ᱢᱩᱲ ᱟᱹᱛᱩ ᱫᱚ ᱦᱩᱭᱩᱜ ᱠᱟᱱᱟ ᱨᱮᱸᱜᱟᱲᱵᱮᱲᱟ, ᱢᱚᱲᱫᱟ ᱯᱚᱧᱪᱟᱭᱮᱛ, ᱮᱵᱚᱝ ᱱᱤᱛ ᱫᱚ ᱦᱟᱸᱜ ᱢᱚᱲᱫᱟ ᱨᱮ ᱢᱮᱱᱟᱜ ᱵᱮᱱᱟ, ᱢᱚᱪᱟ ᱢᱮᱱᱠᱷᱟᱱ ᱰᱟᱹᱦᱤ ᱢᱮᱱᱠᱷᱟᱱ᱾ ᱛᱚ ᱛᱮᱦᱮᱧ ᱜᱚᱢᱠᱮ, ᱱᱚᱜᱼᱚᱭ ᱛᱮᱦᱮᱧ ᱱᱚᱜᱼᱚᱭ ᱱᱩᱠᱩ ᱡᱟᱦᱟᱸ ᱛᱤᱱᱟᱹᱜ ᱥᱚ-ᱠᱚᱞ ᱥᱟᱱᱛᱟᱲ ᱛᱮᱦᱮᱧ ᱱᱩᱠᱩ ᱰᱟᱠᱛᱟᱨ ᱠᱚᱠᱚ ᱪᱟᱹᱠᱨᱤ ᱟᱠᱟᱫ, ᱢᱮᱱᱠᱷᱟᱱ ᱟᱵᱚ ᱥᱟᱱᱛᱟᱲ ᱡᱩᱲᱩ ᱡᱚᱢ ᱠᱟᱛᱮ ᱛᱮᱦᱮᱧ ᱱᱩᱱᱟᱹᱜ ᱢᱟᱹᱱ ᱢᱟᱹᱪᱤ ᱨᱮ ᱫᱩᱲᱩᱵ ᱠᱟᱛᱮ ᱛᱮᱦᱮᱧ ᱥᱟᱱᱛᱟᱲ ᱠᱚ ᱞᱮᱵᱮᱫ ᱞᱟᱸᱫᱟᱭᱮᱫ ᱠᱚᱣᱟ, ᱢᱮᱱᱠᱷᱟᱱ ᱪᱮᱫ ᱵᱤᱱ ᱢᱮᱱᱟ? ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱡᱮᱦᱮᱛᱩ ᱵᱷᱟᱨᱚᱛ ᱢᱤᱫᱴᱟᱝ ᱥᱚᱝᱵᱤᱫᱷᱟᱱ ᱨᱮ ᱢᱮᱱᱟᱜᱼᱟ, ᱫᱷᱚᱨᱚᱢ ᱱᱤᱨᱚᱯᱮᱠᱠᱷᱚ ᱨᱟᱥᱴᱨᱚ ᱠᱟᱱᱟ, ᱥᱚᱵᱩ ᱫᱷᱚᱨᱢᱚ ᱨᱮᱱ ᱦᱚᱲ ᱠᱚ ᱛᱟᱦᱮᱱᱟ᱾ ᱠᱤᱱᱛᱩ ᱩᱱᱤ RSS ᱢᱤᱫᱴᱟᱝ ᱢᱳᱦᱚᱱ ᱵᱷᱚᱜᱚᱛ, ᱩᱱᱤ ᱢᱮᱱᱟ ᱵᱷᱟᱨᱚᱛ ᱢᱤᱫᱴᱟᱝ ᱦᱤᱱᱫᱩ ᱨᱟᱥᱴᱨᱚᱭ ᱢᱮᱱᱟ, ᱚᱱᱟ ᱫᱚ ᱠᱮᱵᱮ ᱵᱟᱭ ᱥᱚᱢᱵᱷᱚᱵᱚᱜᱼᱟ᱾ ᱟᱵᱚ ᱫᱚ ᱟᱹᱫᱤᱵᱟᱹᱥᱤ ᱠᱟᱱᱟ ᱵᱚ, ᱟᱹᱫᱤᱢ ᱥᱮᱫᱟᱭ ᱠᱷᱚᱱ ᱢᱮᱱᱟᱜ ᱵᱚᱱᱟ᱾ ᱟᱵᱚᱣᱟᱜ ᱫᱷᱤᱨᱤ ᱫᱟᱨᱮ ᱦᱩᱴᱩᱨ ᱵᱩᱴᱩᱨ ᱠᱚᱸᱜᱚᱨ ᱨᱮ ᱵᱚᱸᱜᱟ ᱵᱩᱨᱩ ᱦᱚᱲ ᱠᱟᱱᱟ, ᱯᱨᱚᱠᱨᱤᱛᱤ ᱥᱮᱵᱟ ᱦᱚᱲ ᱠᱟᱱᱟ ᱵᱚᱱ᱾ ᱟᱵᱚ ᱢᱮᱛᱟ ᱵᱚᱱᱟ ᱵᱟᱝᱟ, ᱟᱯᱮ ᱫᱚ ᱢᱚᱱᱫᱤᱨ ᱨᱮ ᱪᱟᱞᱟᱣ ᱠᱟᱛᱮ ᱱᱚᱰᱤᱭᱟᱹ ᱠᱚ ᱠᱟᱭᱨᱟ ᱠᱚ ᱵᱚᱸᱜᱟᱭ ᱯᱮ, ᱚᱱᱟ ᱫᱚ ᱵᱟᱭ ᱥᱚᱢᱵᱷᱚᱵᱚᱜᱼᱟ᱾ ᱱᱚᱣᱟ ᱡᱟᱦᱟᱸᱧ ᱵᱩᱡᱷᱟᱹᱣᱮᱫᱼᱟ ᱟᱹᱞᱤᱧᱟᱜ ᱪᱤᱱᱛᱟᱹ ᱫᱷᱟᱨᱟ, ᱡᱟᱦᱮᱨ ᱠᱚ ᱩᱴᱷᱟᱹᱣᱟ, ᱡᱟᱦᱮᱨ ᱫᱟᱨᱮ ᱠᱚ ᱡᱚᱛᱚ ᱵᱟᱝ, ᱟᱵᱚᱣᱟᱜ ᱩᱯᱨᱩᱢ ᱫᱚ ᱦᱩᱭᱩᱜ ᱠᱟᱱᱟ, ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱟᱵᱚ ᱥᱮᱫᱟᱭ ᱠᱷᱚᱱ ᱯᱨᱚᱠᱨᱤᱛᱤ ᱥᱮᱵᱟ ᱦᱚᱲ ᱠᱟᱱᱟ ᱵᱚᱱ᱾ ᱟᱵᱚ ᱜᱮ ᱢᱩᱲ ᱵᱟᱹᱥᱤ, ᱟᱵᱚ ᱜᱮ ᱤᱛᱟᱹ ᱦᱩᱲᱩ ᱠᱟᱛᱮ ᱟᱵᱚ ᱛᱮ ᱵᱟᱭ ᱦᱩᱭ ᱫᱟᱲᱮᱭᱟᱜᱼᱟ, ᱦᱤᱱᱫᱩ ᱫᱚ ᱵᱟᱵᱚᱱ ᱦᱩᱭ ᱫᱟᱲᱮᱭᱟᱜᱼᱟ, ᱦᱤᱱᱫᱩ ᱨᱟᱥᱴᱨᱚ ᱵᱟᱭ ᱦᱩᱭ ᱫᱟᱲᱮᱭᱟᱜᱼᱟ᱾ ᱟᱵᱚ ᱫᱚ ᱵᱟᱵᱚᱱ ᱟᱹᱫᱤᱵᱟᱹᱥᱤ ᱠᱷᱮᱨᱣᱟᱲ ᱠᱟᱱᱟ ᱵᱚᱱ, ᱟᱵᱚ ᱫᱚ ᱟᱹᱫᱤᱵᱟᱹᱥᱤ ᱦᱚᱲ ᱠᱟᱱᱟ ᱵᱚᱱ, ᱟᱵᱚ ᱫᱚ ᱟᱹᱫᱤᱵᱟᱹᱥᱤ ᱨᱮᱜᱮ ᱵᱚᱱ ᱛᱟᱦᱮᱱ ᱛᱟᱵᱚᱱᱟ᱾ ᱛᱚ ᱜᱚᱢᱠᱮ, ᱛᱮᱦᱮᱧ ᱱᱚᱰᱮ ᱟᱵᱚ ᱥᱟᱱᱛᱟᱲ ᱞᱟᱲᱠᱟ ᱢᱟᱦᱞᱮ ᱢᱩᱸᱰᱟᱹ ᱩᱨᱟᱝ ᱠᱷᱟᱲᱭᱟ, ᱢᱮᱱᱠᱷᱟᱱ ᱱᱩᱠᱩ ᱛᱟᱞᱟ ᱠᱷᱚᱱ ᱥᱟᱱᱛᱟᱲ ᱜᱟᱛᱟᱠ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩᱣᱟᱜ ᱫᱚ 12 ᱢᱟᱥ ᱨᱮ 12 ᱜᱚᱴᱮᱡ ᱯᱟᱨᱟᱵᱽ ᱢᱮᱱᱟᱜ ᱟᱠᱟᱫ᱾ ᱢᱮᱱᱠᱷᱟᱱ ᱛᱮᱦᱮᱧ ᱟᱵᱚ ᱡᱩᱫᱤ ᱵᱚᱱ ᱢᱮᱱ ᱜᱚᱫᱟ, ᱠᱷᱮᱨᱣᱟᱲ ᱠᱚᱣᱟᱜ ᱫᱚ ᱢᱮᱱᱟᱜ ᱟᱠᱟᱫ ᱡᱟᱦᱮᱨ ᱰᱟᱝᱨᱤ, ᱟᱨᱦᱚᱸ ᱢᱮᱱᱟᱜ ᱟᱠᱟᱫ ᱠᱟᱹᱨᱤ ᱵᱟᱹᱪᱷᱤ᱾ ᱢᱮᱱᱠᱷᱟᱱ ᱛᱮᱦᱮᱧ ᱡᱩᱫᱤ ᱱᱩᱠᱩ ᱡᱟᱦᱟᱸ ᱛᱤᱱᱟᱹᱜ ᱥᱚᱠᱚᱞ ᱥᱟᱱᱛᱟᱲ ᱛᱮᱦᱮᱧ ᱰᱚᱠᱴᱚᱨ ᱠᱚ ᱪᱟᱹᱠᱨᱤ ᱠᱟᱛᱮ ᱛᱮᱦᱮᱧ ᱥᱟᱱᱛᱟᱲ ᱠᱚ ᱪᱮᱛᱟᱱ ᱨᱮ ᱴᱤᱯᱯᱚᱬᱤ ᱠᱚ ᱢᱟᱨᱟᱣᱮᱫᱼᱟ, ᱢᱮᱱᱠᱷᱟᱱ ᱛᱮᱦᱮᱧ ᱟᱵᱚ ᱥᱟᱱᱛᱟᱲ ᱠᱚᱢᱟ ᱛᱮᱦᱮᱧ ᱡᱟᱦᱮᱨ ᱰᱟᱝᱨᱤ ᱟᱵᱚᱱ, ᱢᱮᱱᱠᱷᱟᱱ ᱟᱯᱟᱱ ᱟᱹᱯᱤᱱ ᱡᱟᱹᱛᱤ ᱜᱩᱥᱴᱤ ᱨᱮ ᱜᱚᱲᱟ ᱨᱮ ᱥᱩᱠᱨᱤ ᱵᱚᱱ ᱵᱚᱸᱜᱟ ᱠᱚᱣᱟ, ᱴᱟᱺᱰᱤ ᱨᱮ ᱟᱨᱦᱚᱸ ᱟᱭᱢᱟ ᱞᱮᱠᱟᱱ ᱫᱟᱲᱮ ᱠᱚᱵᱚᱱ ᱵᱚᱸᱜᱟ ᱠᱚᱣᱟ᱾ ᱛᱮᱦᱮᱧ ᱡᱩᱫᱤ ᱱᱚᱜᱼᱚᱭ ᱥᱚᱱᱟᱛᱚᱱ ᱫᱷᱚᱨᱚᱢᱮ ᱨᱟᱠᱟᱵᱮᱜᱼᱟ, ᱱᱩᱭ ᱡᱩᱫᱤ ᱛᱮᱦᱮᱧ ᱡᱟᱦᱟᱸ ᱡᱟᱦᱟᱸ ᱴᱚᱴᱷᱟ ᱨᱮᱱ ᱱᱚᱣᱟ ᱠᱟᱛᱷᱟ ᱠᱚ ᱨᱚᱲ ᱨᱟᱠᱟᱵ ᱟᱠᱟᱫ, ᱢᱮᱱᱠᱷᱟᱱ ᱱᱩᱠᱩ ᱟᱹᱵᱤᱱᱟᱜ ᱯᱟᱦᱴᱟ ᱚᱠᱟ ᱞᱮᱠᱟᱱ ᱫᱚᱱᱰᱚ ᱧᱟᱢ ᱫᱚᱨᱠᱟᱨ? ᱱᱩᱠᱩ ᱫᱚ ᱥᱟᱶᱛᱟ ᱵᱤᱨᱳᱫᱷᱤ ᱦᱚᱲ ᱠᱟᱱᱟ ᱠᱚ᱾ ᱱᱩᱠᱩ ᱫᱚ ᱱᱤᱢ ᱰᱷᱟᱹᱨᱣᱟᱹᱜ ᱠᱚ ᱦᱩᱭᱩᱜᱼᱟ᱾ ᱱᱩᱠᱩ ᱫᱚ ᱮᱠᱫᱚᱢ ᱟᱵᱚᱣᱟᱜ ᱠᱷᱮᱨᱣᱟᱲ ᱠᱷᱚᱱ ᱮᱠᱫᱚᱢ ᱱᱩᱠᱩ ᱫᱚ, ᱢᱟᱱᱮ ᱩᱱᱠᱩ ᱫᱚ ᱟᱵᱚᱣᱟᱜ ᱢᱟᱱᱮ ᱟᱹᱫᱤᱵᱟᱹᱥᱤ ᱫᱚᱠᱚ ᱵᱟᱝ ᱠᱟᱱᱟ, ᱠᱷᱮᱨᱣᱟᱲ ᱫᱚᱠᱚ ᱵᱟᱝ ᱠᱟᱱᱟ᱾ ᱱᱩᱠᱩ ᱫᱚ ᱯᱩᱨᱟᱹ ᱮᱠᱫᱚᱢ ᱢᱮᱱᱠᱷᱟᱱ ᱢᱟᱱᱮ ᱵᱷᱮᱜᱟᱨ ᱩᱛᱟᱹᱨ, ᱟᱞᱟᱜᱽ ᱩᱛᱟᱹᱨ ᱠᱚᱢᱟ᱾ ᱟᱹᱞᱤᱧᱟᱜ ᱢᱟᱱᱮ ᱛᱮᱦᱮᱧ ᱵᱟᱝᱠᱤ ᱯᱤᱲᱦᱤ ᱡᱚᱛᱚ ᱞᱮ ᱴᱷᱟᱹᱣᱠᱟᱹ ᱟᱠᱟᱫ, ᱡᱟᱦᱟᱸᱭ ᱟᱵᱚᱨᱮᱱ ᱥᱮᱬᱟ ᱥᱮᱬᱟ ᱯᱚᱫᱚ ᱯᱚᱫᱚᱵᱤ ᱨᱮ ᱪᱟᱹᱠᱨᱤ ᱠᱟᱱᱟ ᱠᱚ, ᱵᱟ ᱢᱮᱱᱟᱜ ᱠᱚᱣᱟ, ᱵᱟ ᱥᱚᱨᱠᱟᱨ ᱨᱮ ᱩᱱᱠᱩ ᱤᱭᱟᱹ ᱥᱟᱵ ᱟᱠᱟᱫ ᱠᱚᱣᱟ, ᱱᱩᱠᱩ ᱦᱚᱲ ᱠᱚ ᱠᱟᱱᱟ, ᱩᱱᱠᱩᱣᱟᱜ ᱠᱟᱛᱷᱟ ᱛᱮ ᱟᱞᱮ ᱪᱟᱞᱟᱜ ᱦᱚᱲ ᱫᱚᱞᱮ ᱵᱟᱝ ᱠᱟᱱᱟ᱾ ᱟᱞᱮ ᱫᱚᱞᱮ ᱪᱟᱞᱟᱜᱼᱟ, ᱟᱞᱮᱭᱟᱜ ᱫᱷᱚᱨᱚᱢ ᱢᱮᱱᱟᱜᱼᱟ, ᱟᱵᱚᱣᱟᱜ ᱞᱟᱠᱪᱟᱨ ᱢᱮᱱᱟᱜᱼᱟ, ᱟᱵᱚᱣᱟᱜ ᱵᱚᱸᱜᱟ ᱵᱩᱨᱩ ᱵᱷᱮᱜᱟᱨ ᱜᱮᱭᱟ, ᱟᱵᱚᱣᱟᱜ ᱡᱟᱦᱮᱨ ᱜᱟᱲ ᱫᱷᱚᱨᱚᱢ ᱨᱮ ᱵᱚᱸᱜᱟ ᱦᱚᱲ ᱠᱟᱱᱟ ᱵᱚᱱ, ᱥᱟᱹᱨᱤ ᱥᱟᱨᱡᱚᱢ ᱵᱩᱴᱟᱹ ᱨᱮ᱾ ᱱᱚᱜᱼᱚ ᱱᱟ ᱠᱚᱜᱮ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱰᱮ ᱱᱩᱠᱩ ᱜᱟᱹᱠᱷᱩᱲᱤᱭᱟᱹ ᱠᱚ ᱴᱷᱮᱱ ᱠᱟᱛᱷᱟ ᱵᱚᱱ ᱛᱩᱢᱟᱹᱞᱮᱫ ᱛᱟᱦᱮᱸᱫ, ᱢᱮᱱᱠᱷᱟᱱ ᱚᱱᱮ ᱠᱟᱛᱷᱟ ᱨᱮᱠᱚ ᱢᱮᱱᱟ, ᱥᱟᱱᱛᱟᱲ ᱠᱚᱣᱟᱜ ᱫᱚ ᱡᱟᱦᱟᱸ ᱛᱤᱱᱟᱹᱜ ᱜᱚᱴᱮᱡ ᱯᱟᱨᱟᱵᱽ ᱢᱮᱱᱟᱜᱼᱟ, ᱢᱮᱱᱠᱷᱟᱱ ᱩᱱᱟᱹᱜ ᱜᱚᱴᱮᱡ ᱜᱮ ᱟᱠᱚᱣᱟᱜ ᱚᱦᱬᱮ ᱥᱮᱨᱮᱧ ᱢᱮᱱᱟᱜ ᱟᱠᱟᱫ, ᱵᱤᱱᱛᱤ ᱵᱟᱠᱷᱮᱬ ᱢᱮᱱᱟᱜ ᱟᱠᱟᱫ, ᱠᱟᱨᱟᱢ ᱵᱤᱱᱛᱤ ᱢᱮᱱᱟᱜ ᱟᱠᱟᱫ, ᱵᱷᱟᱸᱰᱟᱱ ᱵᱤᱱᱛᱤ ᱢᱮᱱᱟᱜ ᱟᱠᱟᱫ᱾ ᱢᱮᱱᱠᱷᱟᱱ ᱛᱮᱦᱮᱧ ᱱᱩᱠᱩ ᱥᱚᱠᱚᱞ ᱥᱟᱱᱛᱟᱲ ᱛᱤᱱᱟᱹᱜ ᱜᱚᱴᱮᱡ ᱟᱵᱚᱣᱟᱜ ᱥᱟᱱᱛᱟᱲ ᱡᱩᱲᱩ ᱡᱚᱢ ᱠᱟᱛᱮ ᱛᱮᱦᱮᱧ ᱥᱟᱱᱛᱟᱲ ᱠᱚ ᱞᱮᱵᱮᱫ ᱞᱟᱸᱰᱚ ᱪᱮᱛᱟᱱ ᱨᱮ ᱠᱟᱛᱮ ᱛᱮᱦᱮᱧ ᱟᱹᱫᱤᱵᱟᱹᱥᱤ ᱠᱚᱠᱚ ᱞᱮᱵᱮᱫ ᱞᱟᱸᱰᱚ ᱠᱟᱜ᱾ ᱢᱮᱱᱠᱷᱟᱱ ᱵᱟᱝᱠᱤ ᱯᱤᱲ ᱠᱷᱚᱱ ᱡᱟᱦᱟᱸ ᱛᱤᱱᱟᱹᱜ ᱢᱟᱹᱡᱷᱤ ᱵᱟᱵᱟ ᱠᱚᱠᱚ ᱦᱮᱡ ᱞᱮᱱᱟ, ᱢᱮᱱᱠᱷᱟᱱ ᱢᱤᱫᱴᱟᱝ ᱜᱮ ᱠᱟᱛᱷᱟ ᱛᱩᱢᱟᱹᱞ ᱧᱟᱢᱚᱜᱚᱜ ᱠᱟᱱᱟ ᱡᱮ ᱱᱩᱠᱩ ᱡᱟᱦᱟᱸ ᱡᱟᱦᱟᱸ ᱴᱚᱴᱷᱟ ᱨᱤᱱ ᱱᱚᱝᱠᱟᱱ ᱠᱟᱛᱷᱟ ᱠᱚ ᱨᱚᱲ ᱨᱟᱠᱟᱵ ᱟᱠᱟᱫ, ᱢᱮᱱᱠᱷᱟᱱ ᱩᱱᱠᱩ ᱫᱚ ᱱᱤᱢ ᱰᱷᱟᱹᱨᱣᱟᱹᱜ ᱟᱠᱚ ᱢᱮᱱᱛᱮ ᱞᱮᱠᱟ ᱠᱚ ᱨᱚᱲ ᱨᱟᱠᱟᱵ ᱟᱠᱟᱫ᱾ ᱢᱤᱫ ᱜᱟᱹᱠᱷᱩᱲᱤᱭᱟᱹ ᱵᱚᱱ ᱧᱟᱢ ᱟᱠᱟᱫ ᱜᱮᱭᱟ, ᱚᱱᱮ ᱥᱮᱫᱟᱭ ᱠᱚ ᱢᱮᱱ ᱞᱮᱠᱟ ᱠᱟᱛᱷᱟ, ᱟᱹᱫᱤᱵᱟᱹᱥᱤ ᱠᱚᱫᱚ ᱵᱩᱨᱩ ᱡᱟᱯᱟᱜ ᱨᱮᱠᱚ ᱛᱟᱦᱮᱱᱟ᱾ ᱡᱟᱦᱟᱸ ᱡᱟᱭᱜᱟ ᱨᱮ ᱵᱩᱨᱩ, ᱡᱷᱟᱨᱱᱟ, ᱜᱟᱰᱟ, ᱢᱩᱸᱰᱩ, ᱚᱱᱟ ᱡᱟᱭᱜᱟ ᱨᱮᱜᱮ ᱟᱹᱛᱩ ᱫᱤᱥᱚᱢ ᱠᱟᱛᱮᱫ ᱟᱹᱫᱤᱵᱟᱹᱥᱤ ᱥᱟᱱᱛᱟᱲ ᱦᱚᱯᱚᱱ ᱠᱚᱫᱚ ᱠᱚ ᱛᱟᱦᱮᱱᱟ᱾ ᱟᱵᱚ ᱵᱚᱱ ᱧᱮᱞ ᱫᱟᱲᱮᱭᱟᱜ ᱠᱟᱱᱟ, ᱠᱮᱢᱮᱨᱟ ᱯᱟᱨᱥᱚᱱ ᱵᱤᱱ ᱧᱮᱞ ᱫᱟᱲᱮᱭᱟᱜ ᱠᱟᱱ ᱜᱮᱭᱟ, ᱟᱡᱟᱜ ᱡᱟᱸᱜᱟ ᱨᱮ ᱥᱮᱫᱟᱭ ᱡᱟᱦᱟᱸ ᱞᱮᱠᱟ ᱦᱟᱲᱟᱢ ᱦᱟᱯᱲᱟᱢ ᱠᱚ ᱠᱟᱴ ᱨᱮᱭᱟᱜ ᱪᱚᱯᱚᱞ, ᱢᱮᱱᱠᱷᱟᱱ ᱠᱟᱴ ᱨᱮᱭᱟᱜ ᱪᱚᱯᱚᱞ ᱦᱚᱸᱵᱚᱱ ᱧᱮᱞ ᱫᱟᱲᱮᱭᱟᱜ ᱠᱟᱱᱟ, ᱟᱵᱚᱣᱟᱜ ᱠᱷᱮᱨᱣᱟᱲ ᱠᱚᱣᱟᱜ ᱡᱟᱦᱟᱸ ᱫᱷᱩᱛᱤ ᱫᱚᱛᱚ, ᱚᱱᱟᱜᱮ ᱦᱟᱨᱟᱲ ᱟᱠᱟᱫ᱾ ᱢᱮᱱᱠᱷᱟᱱ ᱩᱱᱤ ᱥᱟᱞᱟᱜ ᱜᱮ ᱟᱵᱚᱱ ᱠᱟᱛᱷᱟ ᱵᱚᱱ ᱛᱩᱢᱟᱹᱞᱟ᱾ ᱢᱟᱥᱮ ᱜᱚᱢᱠᱮ, ᱟᱹᱵᱤᱱ ᱠᱟᱹᱴᱤᱡ ᱱᱟᱥᱮᱱᱟᱜ ᱩᱯᱨᱩᱢ ᱵᱤᱱ ᱫᱚᱦᱚᱭᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱵᱷᱟᱫᱟ ᱢᱟᱨᱰᱤ, ᱟᱹᱛᱩ ᱫᱚ ᱟᱞᱟᱯᱟᱹᱱᱤ᱾ ᱛᱚ ᱜᱚᱢᱠᱮ, ᱛᱮᱦᱮᱧ ᱱᱚᱜᱼᱚᱭ ᱢᱚᱱᱫᱟ ᱵᱟᱡᱟᱨ ᱨᱮ ᱢᱤᱫᱴᱟᱝ ᱱᱩᱠᱩ ᱱᱩᱱᱟᱹᱜ ᱢᱟᱨᱟᱝ ᱢᱟᱨᱟᱝ ᱠᱚ ᱪᱟᱹᱠᱨᱤ ᱠᱟᱱᱟ, ᱛᱮᱦᱮᱧ ᱩᱱᱠᱩᱣᱟᱜ ᱠᱩᱥᱟᱹ ᱯᱩᱛᱲᱟᱹ ᱯᱮ ᱨᱟᱯᱟᱜ ᱠᱮᱜᱼᱟ, ᱡᱤᱵᱚᱱ ᱨᱮ ᱜᱚᱨᱚᱵᱽ ᱵᱟᱝ ᱵᱩᱡᱷᱟᱹᱜ ᱠᱟᱱᱟ, ᱱᱩᱠᱩ ᱱᱩᱱᱟᱹᱜ ᱢᱟᱨᱟᱝ ᱢᱟᱨᱟᱝ ᱪᱟᱹᱠᱨᱤ ᱠᱟᱱ ᱫᱚᱠᱚ? ᱵᱟᱝᱟ, ᱡᱤᱵᱚᱱ ᱨᱮ ᱡᱩᱫᱤ ᱱᱚᱣᱟ ᱡᱟᱹᱛᱤ ᱫᱷᱚᱨᱚᱢ ᱢᱟᱞᱚᱴᱮᱜᱼᱟ ᱠᱚ, ᱮᱱᱠᱷᱟᱱ ᱱᱚᱣᱟ ᱡᱟᱹᱛᱤ ᱫᱷᱚᱨᱚᱢ ᱜᱩᱡᱩᱜ ᱞᱟᱹᱜᱤᱫ ᱫᱚ ᱟᱞᱮ ᱵᱟᱞᱮ ᱵᱚᱛᱚᱨᱚᱜ ᱠᱟᱱᱟ᱾ ᱢᱟᱹᱱᱢᱤ ᱡᱟᱦᱟᱸ ᱜᱮ ᱟᱵᱚ ᱟᱹᱫᱤᱵᱟᱹᱥᱤ ᱵᱚᱱ ᱡᱚᱱᱢᱚ ᱟᱠᱟᱱ ᱠᱷᱟᱱ ᱫᱷᱚᱨᱚᱢ ᱨᱮᱵᱚᱱ ᱡᱚᱱᱢᱚᱜ ᱠᱟᱱᱟ᱾ ᱫᱷᱚᱨᱢᱚ ᱨᱮᱵᱚᱱ ᱡᱚᱱᱢᱚ ᱟᱠᱟᱱ ᱠᱷᱟᱱ ᱚᱱᱟ ᱫᱷᱚᱨᱢᱚ ᱨᱤᱱ ᱦᱚᱲ ᱠᱟᱱᱟ ᱵᱚᱱ᱾ ᱟᱨ ᱱᱤᱛᱚᱜ ᱱᱩᱠᱩ ᱡᱟᱦᱟᱸ ᱠᱷᱩᱫ ᱟᱞᱮ ᱵᱟᱝᱠᱤ ᱯᱤᱲ ᱨᱤᱱᱤᱡ ᱠᱟᱱᱟᱭ ᱪᱚᱱᱫᱚᱱ ᱢᱩᱨᱢᱩ ᱫᱚ, ᱚᱞ ᱯᱟᱲᱦᱟᱣ ᱛᱮᱢᱟᱭ ᱥᱮᱬᱟ ᱟᱠᱟᱱᱟ, ᱟᱨ ᱟᱵᱚ ᱟᱹᱫᱤᱵᱟᱹᱥᱤ ᱠᱳᱴᱟ ᱛᱮᱜᱮ ᱰᱟᱠᱛᱚᱨᱮ ᱪᱟᱹᱠᱨᱤ ᱞᱮᱜᱼᱟ᱾ ᱱᱩᱭ ᱱᱤᱛᱚᱜ ᱟᱵᱚ ᱴᱷᱮᱱ ᱠᱷᱚᱱᱮ ᱢᱮᱱᱮᱜᱼᱟ ᱟᱹᱫᱤᱵᱟᱹᱥᱤ ᱫᱚ ᱵᱟᱹᱱᱩᱜ ᱠᱚᱣᱟ, ᱟᱨ ᱱᱩᱠᱩ ᱫᱚ ᱥᱚᱱᱟᱛᱚᱱᱤ ᱦᱤᱱᱫᱩ ᱠᱟᱱᱟ ᱠᱚ᱾ ᱟᱵᱚ ᱫᱚ ᱡᱟᱦᱟᱸ ᱜᱮ ᱥᱟᱱᱛᱟᱲ ᱞᱟᱲᱠᱟ ᱢᱟᱞᱦᱮ ᱢᱩᱸᱰᱟᱹ ᱡᱟᱦᱮᱨ ᱛᱷᱟᱱ ᱨᱮᱵᱚᱱ ᱵᱚᱸᱜᱟᱜ ᱠᱟᱱᱟ, ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱟᱵᱚ ᱫᱚ ᱢᱟᱭᱟᱢ ᱵᱚᱸᱜᱟ ᱦᱚᱲ ᱠᱟᱱᱟ ᱵᱚᱱ᱾ ᱤᱠᱷᱟᱹᱱ ᱦᱤᱱᱫᱩ ᱡᱟᱹᱛᱤ ᱫᱚ ᱢᱟᱭᱟᱢ ᱫᱚ ᱵᱟᱠᱚ ᱵᱚᱸᱜᱟᱭᱟ᱾ ᱟᱵᱚ ᱫᱚ ᱡᱟᱦᱮᱨ ᱠᱷᱚᱸᱰ ᱨᱮ ᱡᱟᱦᱟᱸ ᱜᱮ ᱥᱤᱨᱡᱚᱱ ᱟᱠᱟᱱ, ᱚᱱᱟ ᱵᱚᱱ ᱵᱚᱸᱜᱟᱣᱟᱜᱼᱟ ᱟᱵᱚ ᱫᱚ᱾ ᱟᱨ ᱫᱟᱜ, ᱫᱷᱤᱨᱤ, ᱫᱟᱨᱮ, ᱟᱵᱚ ᱟᱹᱫᱤᱵᱟᱹᱥᱤ ᱠᱚ ᱡᱟᱦᱟᱸ ᱛᱤᱱᱟᱹᱜ ᱜᱮ ᱢᱮᱱᱟᱜ ᱵᱚᱱ, ᱥᱟᱱᱛᱟᱲ, ᱞᱟᱲᱠᱟ, ᱢᱟᱞᱦᱮ, ᱢᱩᱸᱰᱟᱹ, ᱯᱤᱲ ᱦᱚᱲ, ᱩᱣᱟᱹᱝ, ᱡᱩᱣᱟᱹᱝ, ᱱᱩᱠᱩ ᱠᱚᱫᱚ ᱡᱚᱛᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱨ ᱱᱚᱣᱟ ᱥᱟᱨᱱᱟ ᱫᱷᱚᱨᱚᱢ ᱢᱟᱞᱚᱴ ᱞᱟᱹᱜᱤᱫ ᱟᱵᱚᱨᱤᱱ ᱦᱚᱲ ᱟᱵᱚᱣᱟᱜ ᱡᱟᱹᱛᱤ ᱜᱮᱠᱚ ᱜᱚᱡᱮᱜᱼᱟ᱾ ᱟᱫᱚ ᱚᱱᱟ ᱵᱟᱠᱚ ᱴᱷᱤᱠᱟᱹ ᱡᱚᱝ ᱠᱟᱱᱟ᱾ ᱟᱵᱚᱣᱟᱜ ᱡᱟᱹᱛᱤ ᱠᱚ ᱜᱚᱡᱮᱜᱼᱟ, ᱢᱤᱫ ᱫᱤᱱ ᱦᱤᱞᱳᱜ ᱟᱠᱚᱨᱤᱱ ᱜᱟᱬᱟ ᱦᱚᱸᱠᱚ ᱜᱚᱡᱮᱫ ᱠᱚᱣᱟ᱾ ᱟᱠᱚᱨᱤᱱ ᱜᱟᱬᱟ ᱠᱚ ᱜᱚᱡᱮᱫ ᱠᱷᱟᱱ ᱱᱚᱣᱟ ᱡᱟᱹᱛᱤ ᱫᱷᱚᱨᱚᱢ ᱢᱟᱞᱚᱴᱚᱜᱼᱟ᱾ ᱟᱨ ᱟᱫᱚ ᱟᱞᱮ ᱱᱤᱱᱟᱹᱜ ᱞᱮ ᱢᱮᱱᱮᱜᱼᱟ, ᱟᱵᱚ ᱡᱩᱫᱤ ᱦᱚᱠ ᱵᱚᱱ ᱧᱟᱢ ᱠᱟᱱᱟ ᱥᱟᱨᱱᱟ ᱫᱷᱚᱨᱚᱢ, ᱮᱱᱠᱷᱟᱱ ᱥᱟᱱᱛᱟᱲ, ᱞᱟᱲᱠᱟ, ᱢᱟᱞᱦᱮ, ᱢᱩᱸᱰᱟᱹ ᱡᱟᱦᱟᱸ ᱜᱮ ᱢᱮᱱᱟᱜ ᱵᱚᱱ, ᱯᱚᱱᱰᱤᱛ ᱛᱮᱠᱚ ᱡᱟᱦᱟᱸ ᱯᱮᱭᱟ ᱯᱚᱱᱚᱛ ᱨᱮ ᱠᱚ ᱛᱟᱦᱮᱸ ᱠᱟᱱᱟ, ᱩᱱ ᱡᱚᱦᱚᱜ ᱵᱮᱸᱛ ᱠᱩᱸᱫᱽᱨᱤ ᱰᱟᱹᱦᱤ ᱨᱮ 1977 ᱨᱮᱠᱚ ᱴᱷᱟᱹᱣᱠᱟᱹ ᱟᱫ ᱵᱚᱱᱟ ᱢᱟᱦᱟ ᱢᱟᱹᱦᱤᱛ ᱯᱟᱨᱟᱵᱽ ᱯᱩᱱᱟᱹᱭ ᱠᱚ᱾ ᱱᱚᱣᱟ ᱯᱟᱨᱟᱵᱽ ᱯᱩᱱᱟᱹᱭ ᱠᱚ ᱟᱵᱚ ᱢᱟᱹᱡᱷᱤ ᱠᱚ ᱱᱤᱱᱟᱹᱜ ᱤᱧ ᱢᱮᱛᱟ ᱠᱚᱣᱟ, ᱟᱵᱚᱣᱟᱜ ᱯᱟᱨᱟᱵᱽ ᱢᱟᱦᱟ ᱢᱟᱹᱦᱤᱛ ᱫᱚ ᱵᱮᱸᱛ ᱠᱩᱸᱫᱽᱨᱤ ᱰᱟᱹᱦᱤ ᱨᱮᱱᱟᱜ ᱢᱟᱦᱟ ᱢᱟᱹᱦᱤᱛ ᱦᱤᱥᱟᱹᱵ ᱛᱮ ᱢᱟᱱᱟᱣ᱾